ᱡᱚᱦᱟᱨ ᱜᱮ ᱥᱟᱱᱟᱢ ᱠᱚ, ᱤᱧ ᱜᱮ ᱟᱯᱮ ᱠᱚᱭᱤᱡ ᱵᱞᱚᱜᱟᱨ, ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱫᱚ ᱵᱟᱝ, ᱨᱳᱢᱤᱭᱳ ᱵᱟᱥᱠᱮ᱾ ᱤᱭᱟᱹ ᱵᱟᱞᱟ ᱞᱟᱦᱟ ᱨᱮ᱾ ᱟᱹᱰᱤᱜᱟᱱ, ᱮᱠᱪᱩᱭᱮᱞᱤ ᱮᱭᱟᱨᱯᱳᱨᱴ ᱨᱮ ᱡᱟᱦᱟᱸ ᱞᱮᱠᱟ ᱟᱹᱰᱤᱜᱟᱱ ᱱᱤᱭᱩᱡᱽ ᱯᱮ ᱧᱮᱞᱮᱜᱼᱟ, ᱮᱭᱟᱨᱯᱳᱨᱴ ᱨᱮ ᱞᱚᱵᱚ ᱦᱟᱸᱥᱫᱟ ᱠᱚ ᱤᱱᱥᱟᱞᱴ ᱠᱮᱫᱮᱭᱟ, ᱦᱟᱱᱟ ᱱᱟᱣᱟ, ᱚᱱᱟ ᱠᱚᱫᱚ ᱮᱠᱪᱩᱭᱮᱞᱤ ᱚᱱᱟ ᱨᱮᱭᱟᱜ ᱨᱤᱭᱟᱞᱤᱴᱤ ᱵᱷᱤᱰᱤᱭᱳ ᱵᱟᱹᱧ ᱵᱮᱱᱟᱣ ᱟᱠᱟᱫᱼᱟ᱾ ᱵᱟᱴ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱚ ᱤᱧ ᱱᱤᱛᱚᱝ ᱢᱤᱱᱟᱹᱧᱟ ᱵᱟᱨᱤᱯᱟᱫᱟ ᱠᱷᱚᱱ ᱜᱷᱟᱴᱥᱤᱞᱟ ᱨᱳᱰ ᱛᱤᱧ ᱥᱮᱱᱚᱜ ᱠᱟᱱᱟ᱾ ᱮᱠᱪᱩᱭᱮᱞᱤ ᱜᱟᱯᱟ ᱱᱟᱦᱟᱜ, ᱛᱮᱦᱮᱧ ᱱᱟᱦᱟᱜ, ᱦᱚᱞᱟ ᱨᱮ ᱨᱩᱣᱟᱹᱲ ᱠᱟᱛᱷᱟ, ᱵᱟᱹᱧ ᱨᱩᱣᱟᱹᱲ ᱠᱟᱱᱟ, ᱤᱱᱰᱳᱱᱮᱥᱤᱭᱟ ᱥᱮᱱᱚᱜ ᱠᱟᱛᱷᱟ, ᱜᱟᱯᱟ ᱱᱟᱦᱟᱜ, ᱛᱮᱦᱮᱧ ᱟᱹᱭᱩᱵ ᱱᱟᱦᱟᱜ ᱤᱧ ᱚᱰᱚᱠᱚᱜ ᱠᱟᱱᱟ᱾ ᱛᱚ ᱚᱱᱟ ᱢᱟᱲᱟᱝ ᱨᱮ ᱩᱭᱦᱟᱹᱨ ᱠᱮᱫᱟᱹᱧ ᱠᱤ ᱩᱨᱢᱤᱞᱟ ᱟᱨ ᱢᱤᱫᱴᱟᱝ ᱤᱧ ᱫᱟᱹᱭ ᱦᱚᱲ ᱢᱮᱱᱟᱭᱟ, ᱵᱟᱨ ᱦᱚᱲ᱾ ᱛᱚ ᱩᱱᱠᱩ ᱴᱷᱮᱱᱤᱧ ᱥᱮᱱᱚᱜ ᱠᱟᱱᱟ ᱥᱟᱨᱯᱨᱟᱭᱤᱡᱽ ᱮᱢ ᱵᱟᱠᱷᱨᱟ, ᱪᱮᱫᱟᱜ ᱥᱮ ᱟᱨ 2 ᱪᱟᱸᱫᱚ ᱫᱷᱟᱹᱵᱤᱡ ᱵᱟᱹᱧ ᱦᱤᱡᱩᱜᱼᱟ᱾ ᱛᱚ ᱚᱱᱟ ᱢᱟᱲᱟᱝ ᱨᱮ ᱤᱧ ᱠᱟᱹᱴᱤᱡ ᱧᱟᱯᱟᱢ ᱠᱟᱛᱮᱧ ᱦᱤᱡᱩᱜ ᱢᱟ᱾ ᱟᱫᱚ ᱵᱟᱹᱧ ᱞᱟᱹᱭ ᱟᱠᱟᱫ ᱠᱚᱣᱟ, ᱟᱠᱚ ᱫᱚᱠᱚ ᱵᱟᱲᱟᱭᱟ ᱤᱧ ᱫᱚᱧ ᱥᱮᱱ ᱮᱱᱟ᱾ ᱟᱨ ᱡᱟᱦᱟᱸ ᱮᱭᱟᱨᱯᱳᱨᱴ ᱠᱟᱛᱷᱟᱧ ᱞᱟᱹᱭᱮᱫ ᱛᱟᱦᱮᱸᱫ, ᱮᱭᱟᱨᱯᱳᱨᱴ ᱨᱮᱫᱚ ᱚᱱᱠᱟ ᱫᱚ ᱪᱮᱫ ᱦᱚᱸ ᱵᱟᱭ ᱦᱩᱭ ᱞᱮᱱᱟ᱾ ᱮᱠᱪᱩᱭᱮᱞᱤ ᱮᱭᱟᱨᱯᱳᱨᱴ ᱨᱮ ᱤᱱᱟᱹ ᱦᱤᱞᱳᱜ ᱤᱧᱤᱧ ᱦᱮᱡ ᱮᱱᱟ, ᱛᱚ ᱤᱧ ᱦᱚᱸ ᱵᱟᱹᱧ ᱮᱠᱥᱯᱮᱠᱴ ᱞᱮᱜᱼᱟ ᱩᱱᱟᱹᱜ ᱰᱷᱮᱨ ᱵᱷᱤᱲ ᱦᱩᱭ ᱞᱮᱱᱟ᱾ ᱛᱚ ᱵᱷᱤᱲ ᱦᱩᱭ ᱞᱮᱱᱠᱷᱟᱱ ᱪᱮᱫ ᱪᱤᱠᱟᱹᱭᱮᱱᱟ, ᱤᱧ ᱡᱚᱠᱷᱚᱱᱤᱧ ᱚᱰᱚᱠ ᱮᱱᱟ, ᱟᱫᱚ ᱢᱤᱫᱴᱟᱝ ᱡᱟᱦᱟᱸ ᱢᱤᱞᱤᱴᱟᱨᱤ ᱵᱟᱞᱟ ᱰᱨᱮᱥ ᱮ ᱦᱚᱨᱚᱜ ᱞᱮᱜᱼᱟ, ᱩᱱᱤ ᱫᱚ ᱡᱟᱥᱴ ᱱᱚᱝᱠᱟ ᱢᱮᱛᱟᱫ ᱞᱮᱭᱟ, "ᱱᱚᱣᱟ ᱯᱟᱥᱴᱟ ᱦᱚᱨ ᱫᱚ ᱵᱟᱝᱟ, ᱱᱚᱣᱟ ᱯᱟᱥᱴᱟ ᱛᱮ ᱥᱮᱱᱚᱜ ᱵᱤᱱ᱾" ᱚᱱᱟᱜᱮ ᱢᱤᱫᱴᱟᱝ ᱯᱷᱳᱴᱳ ᱛᱷᱟᱢᱵᱱᱮᱞ ᱦᱚᱲ ᱵᱮᱱᱟᱣ ᱠᱟᱛᱮ ᱠᱚ ᱢᱮᱱᱮᱜᱼᱟ, "ᱞᱚᱵᱚ ᱦᱟᱸᱥᱫᱟ ᱠᱚ ᱤᱱᱥᱟᱞᱴ ᱠᱮᱫᱮᱭᱟ᱾" ᱛᱟᱯᱚᱨᱮ ᱥᱮᱠᱮᱱᱰ ᱡᱤᱱᱤᱥ ᱦᱩᱭᱱᱟ, ᱩᱱᱤ ᱫᱚ ᱟᱰᱟᱱᱤ ᱨᱤᱱᱤᱡ ᱢᱤᱫᱴᱟᱝ ᱥᱴᱟᱯ ᱮ ᱛᱟᱦᱮᱸ ᱞᱮᱱᱟ, ᱮᱭᱟᱨᱯᱳᱨᱴ ᱡᱟᱦᱟᱸ ᱢᱟᱱᱮ ᱚᱛᱷᱚᱨᱤᱴᱤ ᱨᱤᱱᱤᱡ ᱥᱴᱟᱯ ᱮ ᱛᱟᱦᱮᱸ ᱞᱮᱱᱟ᱾ ᱩᱱᱤ ᱫᱚ ᱡᱟᱹᱥᱛᱤ ᱵᱷᱟᱣ ᱮ ᱢᱟᱨᱟᱣᱮᱫ ᱛᱟᱦᱮᱸᱫ ᱠᱤ, "ᱥᱮᱱᱚᱜ ᱯᱮ, ᱥᱮᱱᱚᱜ ᱯᱮ ᱱᱚᱰᱮ ᱠᱷᱚᱱ ᱦᱟᱱᱛᱮ ᱱᱟᱛᱮ", ᱚᱱᱠᱟ᱾ ᱛᱚ ᱟᱹᱰᱤ ᱜᱟᱱ ᱦᱚᱲ ᱚᱱᱟ ᱠᱚ ᱧᱮᱞ ᱠᱟᱛᱮ ᱨᱟᱹᱜᱤᱭᱮᱱᱟ ᱠᱚ ᱚᱸᱰᱮ ᱢᱟ ᱚᱰᱤᱭᱮᱱᱥ ᱢᱟ, ᱤᱧ ᱢᱟ ᱚᱱᱟ ᱠᱚ ᱵᱟᱹᱧ ᱧᱮᱞ ᱞᱮᱜᱼᱟ᱾ ᱛᱟᱯᱚᱨᱮ ᱚᱰᱤᱭᱮᱱᱥ ᱠᱚ ᱥᱮᱱ ᱠᱟᱛᱮ ᱟᱠᱚ ᱥᱟᱞᱟᱜ ᱡᱟᱦᱟᱸ ᱠᱚ ᱛᱟᱦᱮᱸ ᱞᱮᱱᱟ ᱩᱱᱠᱩ ᱠᱚ ᱱᱮᱭᱟᱣ ᱮᱱᱟ ᱠᱚ, ᱥᱟᱵᱥᱠᱨᱟᱭᱵᱟᱨ ᱠᱚ ᱡᱟᱦᱟᱸᱭ ᱢᱤᱴᱚᱯ ᱵᱟᱠᱷᱨᱟ ᱠᱚ ᱥᱮᱱ ᱞᱮᱱᱟ᱾ ᱤᱧ ᱢᱟ ᱚᱱᱟ ᱵᱷᱤᱰᱤᱭᱳ ᱠᱚ ᱵᱟᱹᱧ ᱯᱳᱥᱴ ᱟᱠᱟᱫ, ᱡᱟᱦᱟᱸ ᱨᱮ ᱯᱳᱥᱴ ᱟᱠᱟᱫ ᱟᱹᱧ ᱚᱸᱰᱮ ᱡᱚᱛᱚ ᱦᱚᱲ ᱠᱚ ᱱᱤᱛᱚᱜ ᱠᱟᱹᱴᱤᱡ ᱠᱟᱹᱴᱤᱡ ᱢᱟᱱᱮ ᱦᱚᱲ ᱠᱚ ᱠᱚᱢᱮᱱᱴ ᱮᱜᱼᱟ ᱠᱤ, ᱠᱚᱢᱮᱱᱴ ᱢᱟᱱᱮ ᱪᱮᱫ, ᱱᱚᱣᱟ ᱫᱚ ᱞᱟᱹᱭ ᱠᱟᱜ ᱠᱟᱹᱱᱟᱹᱧ ᱨᱤᱭᱟᱞᱤᱴᱤ ᱠᱟᱛᱷᱟ ᱠᱤ ᱡᱟᱦᱟᱸ ᱞᱮᱠᱟ ᱚᱸᱰᱮ ᱠᱚ ᱱᱮᱭᱟᱣ ᱮᱱᱟ ᱠᱤ ᱢᱤᱫᱴᱟᱝ ᱱᱚᱨᱢᱟᱞ ᱦᱚᱲ ᱩᱱᱤ ᱦᱤᱡᱩᱜ ᱠᱟᱱᱟᱭ ᱟᱨ ᱢᱤᱫᱴᱟᱝ ᱢᱚᱱᱛᱨᱤ ᱦᱤᱡᱩᱜ ᱠᱟᱱᱟ, ᱟᱯᱮ ᱦᱚᱨ ᱯᱮ ᱵᱚᱱᱫᱮᱜᱼᱟ, ᱯᱩᱨᱟᱹ ᱞᱚᱠᱰᱟᱣᱩᱱ ᱠᱟᱜ ᱠᱟᱱᱟ, ᱯᱩᱨᱟᱹ ᱤᱭᱟᱹᱭᱮᱜᱼᱟ ᱯᱮ, ᱠᱤᱱᱛᱩ ᱢᱤᱫᱴᱟᱝ ᱠᱚᱢᱚᱱ ᱦᱚᱲᱮ ᱦᱤᱡᱩᱜ ᱠᱟᱱ ᱠᱷᱟᱱ ᱟᱯᱮ ᱫᱚ ᱩᱱᱤ ᱫᱚ ᱢᱟᱱᱮ ᱨᱮᱥᱯᱮᱠᱴ ᱵᱟᱯᱮ ᱮᱢᱟᱭ ᱠᱟᱱᱟ᱾ ᱛᱚ ᱠᱟᱛᱷᱟ ᱱᱚᱣᱟ ᱦᱤᱡᱩᱜ ᱠᱟᱱᱟ ᱱᱤᱛᱚᱝ ᱡᱟᱦᱟᱸ ᱱᱚᱨᱮᱱᱫᱨᱚ ᱢᱳᱫᱤ ᱢᱮᱱᱮᱜᱼᱟᱭ UCC, ᱢᱟᱱᱮ ᱡᱚᱛᱚ ᱦᱚᱲ ᱤᱠᱩᱣᱟᱞᱤ ᱫᱚᱦᱚ ᱠᱚᱣᱟᱭ, ᱭᱟ ᱡᱚᱛᱚ ᱦᱚᱲ ᱤᱠᱩᱣᱟᱞ ᱨᱮᱥᱯᱮᱠᱴ ᱠᱚ ᱧᱟᱢ ᱢᱟ᱾ ᱛᱚ ᱚᱸᱰᱮ ᱠᱷᱚᱱ ᱴᱷᱤᱠᱟᱹᱜ ᱠᱟᱱᱟ ᱡᱮ ᱟᱵᱚᱣᱟᱜ ᱫᱤᱥᱚᱢ ᱨᱮᱫᱚ ᱤᱠᱩᱣᱟᱞᱤᱴᱤ ᱫᱚ ᱛᱤᱱᱟᱹᱜ ᱢᱮᱱᱟᱜᱼᱟ᱾ ᱡᱟᱦᱟᱸᱭ ᱢᱟᱨᱟᱝ ᱦᱚᱲ ᱢᱮᱱᱟᱜ ᱠᱚ ᱩᱱᱠᱩ ᱵᱟᱠᱷᱨᱟ ᱵᱷᱮᱜᱟᱨ ᱱᱤᱭᱚᱢ, ᱦᱩᱰᱤᱧ ᱦᱚᱲ ᱵᱟᱠᱷᱨᱟ ᱵᱷᱮᱜᱟᱨ ᱱᱤᱭᱚᱢ᱾ ᱵᱷᱟᱭ, ᱤᱧ ᱨᱮᱱ ᱯᱷᱮᱢᱤᱞᱤ ᱠᱚ ᱦᱮᱡ ᱟᱠᱟᱱᱟ, ᱤᱧ ᱡᱟᱦᱟᱸᱭ ᱠᱚ ᱠᱩᱥᱤᱭᱟᱹᱧᱟ ᱩᱱᱠᱩ ᱠᱚ ᱦᱮᱡ ᱟᱠᱟᱱᱟ, ᱟᱨ ᱤᱧ ᱫᱚ ᱯᱷᱞᱟᱭᱤᱴ ᱛᱮᱫᱚ ᱯᱩᱭᱥᱟᱹ ᱮᱢ ᱠᱟᱛᱮᱧ ᱦᱤᱡᱩᱜ ᱠᱟᱱᱟ, ᱤᱧ ᱫᱚ ᱪᱮᱫ ᱦᱚᱸ ᱵᱟᱢ ᱢᱮᱱ ᱫᱟᱲᱮᱭᱟᱹᱧᱟ, ᱴᱷᱤᱠ ᱜᱮᱭᱟ ᱥᱮ? ᱛᱚ ᱚᱱᱟ ᱦᱩᱭᱮᱱᱟ ᱠᱟᱛᱷᱟ᱾ ᱛᱚ ᱚᱱᱠᱟ ᱵᱤᱦᱮᱵᱽ ᱫᱚ ᱩᱱᱠᱩ ᱥᱟᱞᱟᱜ ᱴᱷᱤᱠ ᱵᱟᱝ ᱦᱩᱭ ᱞᱮᱱᱟ, ᱤᱧ ᱨᱮᱱ ᱚᱰᱤᱭᱮᱱᱥ ᱥᱟᱞᱟᱜ᱾ ᱟᱨ ᱩᱱᱠᱩ ᱦᱚᱸ ᱥᱮᱱ ᱠᱟᱛᱮ ᱠᱚ ᱟᱨ ᱢᱤᱫᱴᱟᱝ ᱠᱟᱛᱷᱟ ᱪᱮᱫ ᱵᱟᱲᱟᱭ? ᱦᱮᱸ, ᱦᱮᱸ᱾ ᱡᱟᱦᱟᱸᱭ ᱯᱚᱞᱤᱴᱤᱠᱟᱞ ᱱᱟᱦᱟᱜ ᱢᱤᱫᱴᱮᱱ ᱠᱨᱟᱣᱩᱰ ᱵᱮᱱᱟᱜ ᱠᱟᱱᱟ, ᱦᱮᱸ᱾ ᱚᱱᱟ ᱡᱷᱚᱛᱚ ᱢᱤᱫᱴᱮᱱ ᱢᱤᱫᱴᱮᱱ ᱦᱚᱲ ᱯᱩᱭᱥᱟᱹ ᱠᱤᱨᱤᱧ ᱠᱟᱛᱮ ᱠᱚ ᱠᱨᱟᱣᱩᱰ ᱠᱚ ᱵᱮᱱᱟᱣ ᱠᱚᱣᱟ᱾ ᱢᱚᱛᱞᱚᱵ ᱡᱷᱚᱛᱚ ᱦᱚᱲ ᱯᱩᱭᱥᱟᱹ ᱠᱚ ᱮᱢᱟ ᱠᱚ ᱠᱷᱟᱱ ᱠᱚ ᱢᱤᱫᱴᱟᱝ, ᱢᱚᱛᱞᱚᱵ ᱠᱨᱟᱣᱩᱰ ᱠᱚ ᱮᱠᱟᱴᱷᱟ ᱠᱚᱣᱟ ᱥᱮ ᱵᱟᱝᱟ? ᱦᱮᱸ᱾ ᱟᱨ ᱚᱠᱟ ᱡᱮᱱᱩᱭᱤᱱ ᱟᱠᱚ ᱦᱟᱨᱴ ᱛᱮ, ᱢᱚᱛᱞᱚᱵ ᱟᱠᱚ ᱤᱭᱟᱹ ᱛᱮ ᱠᱷᱚᱱ, ᱚᱱᱛᱚᱨ ᱢᱚᱱᱮ ᱠᱷᱚᱱ ᱠᱚ ᱦᱮᱡ ᱟᱠᱟᱱᱟ, ᱢᱚᱛᱞᱚᱵ ᱠᱨᱟᱣᱩᱰ ᱢᱤᱫᱴᱟᱝ ᱵᱮᱱᱟᱣ ᱟᱠᱟᱱᱟ ᱵᱤᱱᱟᱹ ᱯᱩᱭᱥᱟᱹ ᱛᱮ᱾ ᱵᱷᱟᱭ, ᱛᱟᱝᱠᱚᱨ ᱠᱚᱱ ᱟᱠᱚ ᱪᱮᱫ ᱧᱟᱢ ᱥᱣᱟᱨᱛᱷᱚ ᱵᱟᱹᱱᱩᱜ ᱛᱟᱠᱚᱣᱟ᱾ ᱥᱣᱟᱨᱛᱷᱚ ᱵᱟᱹᱱᱩᱜ ᱛᱟᱠᱚᱣᱟ᱾ ᱟᱠᱚ ᱢᱚᱛᱞᱚᱵ ᱟᱠᱚ ᱫᱩᱞᱟᱹᱲ ᱛᱮᱠᱚ ᱦᱮᱡ ᱟᱠᱟᱱᱟ, ᱵᱩᱡᱷᱟᱹᱣ, ᱩᱱᱠᱩ ᱧᱮᱞ, ᱢᱟᱱᱮ ᱯᱩᱭᱥᱟᱹ ᱮᱢ ᱛᱮ ᱵᱟᱝ ᱦᱩᱭ ᱠᱟᱱᱟ ᱱᱚᱣᱟ ᱠᱨᱟᱣᱩᱰ ᱵᱟᱠᱷᱨᱟ᱾ ᱚᱱᱟ ᱫᱚᱠᱚ ᱢᱚᱛᱞᱚᱵ, ᱢᱟᱱᱮ ᱛᱤᱱᱟᱹᱜ ᱰᱤᱯᱷᱟᱨᱮᱱᱥ ᱧᱮᱞᱮᱫ ᱛᱚ, ᱢᱚᱛᱞᱚᱵ ᱚᱸᱰᱮ ᱟᱠᱚ ᱯᱩᱭᱥᱟᱹ ᱮᱢ ᱠᱟᱛᱮ ᱚᱸᱰᱮ ᱠᱨᱟᱣᱩᱰ ᱠᱚ ᱵᱮᱱᱟᱣ ᱦᱚᱪᱚ ᱟᱠᱟᱫᱼᱟ᱾ ᱦᱮᱸ᱾ ᱟᱨ ᱯᱩᱭᱥᱟᱹ ᱦᱚᱲ ᱵᱟᱠᱚ ᱦᱮᱡ ᱟᱠᱟᱱᱟ, ᱵᱩᱡᱷᱟᱹᱣ᱾ ᱦᱮᱸ᱾ ᱟᱨ ᱱᱚᱰᱮ ᱢᱟᱱᱮ ᱱᱤᱡᱮᱨᱟᱜ, ᱢᱟᱱᱮ ᱪᱮᱫ, ᱱᱤᱡᱮ ᱥᱣᱟᱨᱛᱷᱚ ᱵᱟᱝ ᱤᱭᱟᱹ ᱠᱟᱛᱮ ᱨᱮᱦᱚᱸ ᱦᱚᱲ ᱠᱚ ᱜᱟᱫᱟ ᱟᱠᱟᱱᱟ ᱠᱚ, ᱵᱩᱡᱷᱟᱹᱣ᱾ ᱦᱳᱭ᱾ ᱯᱷᱤᱨ ᱢᱚᱛᱞᱚᱵ ᱱᱚᱣᱟ ᱵᱟᱠᱷᱨᱟ ᱩᱱᱤ ᱚᱠᱚᱭ ᱦᱚᱲ ᱵᱟᱠᱷᱨᱟ ᱦᱮᱡ ᱟᱠᱟᱱᱟ, ᱩᱱᱤ ᱫᱚ ᱢᱟᱱᱮ ᱵᱟᱠᱚ, ᱢᱟᱱᱮ ᱥᱚᱱᱢᱟᱱ ᱵᱟᱠᱚ ᱮᱢᱟᱭ ᱠᱟᱱᱟ᱾ ᱦᱳᱭ᱾ ᱛᱚ ᱠᱟᱛᱷᱟ ᱦᱩᱭᱱᱟ, ᱚᱸᱰᱮ ᱜᱮ ᱤᱧ ᱦᱤᱞᱳᱜ ᱢᱤᱫᱴᱟᱝ ᱯᱚᱞᱤᱴᱤᱥᱤᱭᱟᱱ ᱢᱤᱴᱤᱝ, ᱟᱠᱚᱣᱟᱜ ᱡᱟᱦᱟᱸ ᱨᱤᱭᱮᱞ ᱠᱟᱛᱷᱟᱧ ᱞᱟᱹᱭ ᱟᱯᱮ ᱠᱟᱱᱟ, ᱚᱸᱰᱮ ᱢᱤᱫᱴᱟᱝ ᱯᱚᱞᱤᱴᱤᱠᱟᱞ ᱢᱤᱴᱤᱝ ᱥᱮᱱᱚᱜ ᱠᱟᱱ ᱛᱟᱦᱮᱸᱱ᱾ ᱚᱸᱰᱮ ᱢᱤᱫᱴᱟᱝ ᱤᱧᱟᱹᱜ ᱯᱷᱞᱟᱭᱤᱴ ᱛᱮᱜᱮ ᱟᱨ ᱢᱤᱫᱴᱟᱝ ᱢᱚᱱᱛᱨᱤ ᱦᱮᱡ ᱮᱱᱟ, ᱚᱱᱟ ᱵᱷᱤᱰᱤᱭᱳ ᱯᱮ ᱧᱮᱞᱟ, ᱤᱧ ᱦᱤᱡᱩᱜ ᱢᱟᱲᱟᱝ ᱨᱮ ᱢᱤᱫᱴᱟᱝ ᱢᱚᱱᱛᱨᱤ ᱯᱟᱨᱚᱢ ᱮᱱᱟ ᱱᱚᱝᱠᱟ, ᱦᱮᱸ᱾ ᱛᱚ ᱡᱟᱦᱟᱸ ᱴᱷᱮᱱ ᱢᱚᱱᱛᱨᱤᱭᱟᱜ ᱢᱤᱴᱤᱝ ᱛᱟᱦᱮᱸ ᱞᱮᱱᱟ, ᱚᱸᱰᱮ ᱫᱚ ᱯᱩᱨᱟᱹ ᱪᱮᱭᱟᱨ ᱠᱷᱟᱹᱞᱤ ᱜᱮᱭᱟ, 10-12 ᱡᱚᱱ ᱠᱚ ᱫᱩᱲᱩᱵ ᱟᱠᱟᱱᱟ, ᱟᱨ ᱤᱧ ᱧᱮᱞ ᱫᱚ ᱟᱹᱰᱤ ᱜᱟᱱ ᱦᱚᱲ ᱠᱚ ᱦᱮᱡ ᱟᱠᱟᱱᱟ᱾ ᱛᱚ ᱮᱱᱠᱷᱟᱱ ᱚᱸᱰᱮ ᱮᱭᱟᱨᱯᱳᱨᱴ ᱵᱟᱞᱟ ᱠᱚ ᱢᱮᱱᱮᱫᱼᱟ, "ᱚᱠᱚᱭ ᱦᱤᱡᱩᱜ ᱠᱟᱱᱟ?" ᱮᱱᱠᱷᱟᱱ ᱢᱤᱫ ᱦᱚᱲ ᱚᱸᱰᱮ ᱟᱵᱚ ᱥᱟᱱᱛᱟᱲ ᱦᱚᱲ ᱜᱮ, ᱪᱤᱞᱤ ᱢᱩᱨᱢᱩ ᱵᱟᱹᱵᱩ ᱪᱚ ᱰᱤᱭᱩᱴᱤᱭᱮᱫ ᱛᱟᱦᱮᱱ, ᱤᱧ ᱥᱟᱞᱟᱜ ᱦᱮᱱᱰᱥᱮᱠ ᱠᱟᱱᱟᱭ ᱢᱟᱲᱟᱝ, ᱮᱭᱟᱨᱯᱳᱨᱴ ᱠᱷᱚᱱ ᱚᱰᱚᱠᱚᱜ ᱢᱟᱲᱟᱝ᱾ ᱛᱚ ᱩᱱᱤ ᱢᱮᱛᱟᱭ ᱠᱟᱱᱟ, "ᱱᱩᱭ ᱧᱮᱞ᱾" ᱛᱚ ᱱᱩᱭ ᱜᱤᱫᱽᱨᱟᱹ, ᱤᱧ ᱢᱟ ᱪᱚᱯᱚᱞ ᱦᱚᱨᱚᱜ ᱠᱟᱛᱮ ᱡᱟᱦᱟᱸ ᱞᱮᱠᱟ ᱵᱟᱲᱟᱭ ᱜᱮᱭᱟ ᱯᱮ, ᱡᱟᱦᱟᱸ ᱞᱮᱠᱟᱧ ᱫᱟᱬᱟᱱᱟ, ᱱᱩᱭ ᱜᱤᱫᱽᱨᱟᱹ ᱧᱮᱞ ᱠᱚ ᱦᱮᱡ ᱟᱠᱟᱱᱟ, ᱪᱤᱞᱤ ᱠᱟᱱᱟᱭ ᱱᱩᱭ ᱫᱚ? ᱵᱟᱠᱚ ᱵᱟᱰᱟᱭᱟ ᱡᱮ ᱪᱤᱞᱤ ᱠᱟᱱᱟᱭ, ᱵᱞᱚᱜᱟᱨ ᱠᱟᱹᱱᱟᱹᱧ, ᱪᱤᱞᱤ ᱠᱟᱹᱱᱟᱹᱧ, ᱦᱮᱸ ᱥᱮ᱾ ᱮᱱᱠᱷᱟᱱ ᱩᱱᱠᱩ ᱡᱚᱠᱷᱚᱱ ᱢᱚᱱᱛᱨᱤ, ᱟᱠᱚ ᱫᱚᱠᱚ ᱵᱷᱟᱹᱵᱤ ᱠᱮᱜᱼᱟ ᱠᱤ ᱟᱵᱚ ᱟᱠᱚᱭᱤᱡ ᱢᱚᱱᱛᱨᱤ ᱯᱟᱞᱮᱫ ᱠᱷᱟᱨᱟᱯ ᱮ ᱵᱷᱟᱹᱵᱤᱭᱟ, ᱛᱚ ᱵᱷᱟᱹᱭ ᱚᱱᱟ ᱠᱷᱟᱹᱛᱤᱨ ᱩᱱᱠᱩ ᱫᱚ ᱚᱱᱠᱟ ᱠᱚ ᱨᱤᱭᱟᱠᱥᱚᱱ ᱠᱚ ᱮᱢ ᱠᱮᱜᱼᱟ᱾ ᱟᱨ ᱱᱤᱭᱚᱢ ᱠᱟᱛᱷᱟ ᱯᱮ ᱢᱮᱱᱟ, ᱮᱭᱟᱨᱯᱳᱨᱴ ᱱᱤᱭᱚᱢ ᱫᱚ ᱵᱷᱟᱹᱭ, ᱮᱭᱟᱨᱯᱳᱨᱴ ᱵᱟᱦᱨᱮ ᱨᱮ ᱤᱧ ᱨᱮᱱ ᱚᱰᱤᱭᱮᱱᱥ ᱠᱚ ᱛᱟᱦᱮᱸ ᱞᱮᱱᱟ, ᱚᱸᱰᱮ ᱫᱚ ᱤᱧ ᱨᱤᱥᱤᱵᱷ ᱠᱟᱛᱮ ᱚᱸᱰᱮ ᱱᱮᱭᱟᱣ ᱛᱟᱯᱟᱢ ᱦᱚᱸ ᱵᱟᱞᱮ ᱱᱮᱭᱟᱣ ᱛᱟᱯᱟᱢᱚᱜ ᱠᱟᱱ ᱛᱟᱦᱮᱸᱫ, ᱚᱸᱰᱮ ᱠᱷᱚᱱ ᱵᱷᱤᱲ ᱫᱚ ᱛᱟᱦᱮᱸ ᱞᱮᱱᱟ, ᱤᱧ ᱚᱸᱰᱮ ᱠᱷᱚᱱ ᱵᱟᱹᱭ ᱵᱟᱹᱭ ᱛᱮ, ᱵᱟᱹᱭ ᱵᱟᱹᱭ ᱛᱮᱠᱚ ᱟᱹᱜᱩᱭᱤᱧ ᱠᱟᱱ ᱛᱟᱦᱮᱸᱫ᱾ ᱛᱚ ᱚᱱᱟ ᱛᱟᱞᱟᱨᱮ ᱪᱮᱫ ᱪᱤᱠᱟᱹᱭᱮᱱᱟ, ᱚᱸᱰᱮ ᱠᱚ ᱦᱮᱡ ᱠᱟᱛᱮ ᱠᱚ ᱚᱱᱠᱟ ᱩᱱᱤ ᱯᱩᱞᱤᱥ ᱵᱟᱞᱟ, ᱩᱱᱠᱩ ᱡᱟᱦᱟᱸ ᱥᱤᱠᱩᱨᱤᱴᱤ ᱚᱛᱷᱚᱨᱤᱴᱤ ᱠᱚ ᱛᱟᱦᱮᱸ ᱞᱮᱱᱟ, ᱩᱱᱠᱩ ᱫᱚ ᱪᱮᱫ ᱦᱚᱸ ᱵᱟᱠᱚ ᱢᱮᱱᱟ᱾ ᱩᱱᱤ ᱡᱟᱦᱟᱸᱭ ᱟᱰᱟᱱᱤ ᱨᱤᱱᱤᱡ ᱢᱤᱫ ᱦᱚᱲ ᱛᱟᱦᱮᱸ ᱞᱮᱱᱟ ᱚᱯᱷᱤᱥᱟᱨ, ᱩᱱᱤ ᱠᱟᱞᱠᱟᱞᱟᱜ ᱠᱟᱱᱟ, ᱡᱟᱦᱟᱸᱭ ᱫᱚ ᱩᱱᱤ ᱯᱨᱳᱜᱨᱟᱢ ᱮ ᱟᱨᱮᱧᱡᱽ ᱞᱮᱜᱼᱟ᱾ ᱛᱚ ᱠᱟᱛᱷᱟ ᱦᱤᱡᱩᱜ ᱠᱟᱱᱟ ᱱᱚᱰᱮ, ᱫᱷᱚᱨᱚ ᱟᱵᱚᱣᱟᱜ ᱫᱤᱥᱚᱢ ᱨᱮ ᱢᱤᱫᱴᱟᱝ ᱢᱟᱱᱮ ᱢᱟᱨᱟᱝ ᱦᱚᱲ ᱫᱚ ᱩᱱᱟᱹᱜ ᱨᱮᱥᱯᱮᱠᱴ ᱩᱱᱟᱹᱜ ᱯᱮ ᱮᱢᱟᱭ ᱠᱟᱱᱟ, ᱡᱟᱦᱟᱸᱭ ᱱᱮᱛᱟ ᱢᱚᱱᱛᱨᱤ ᱡᱟᱦᱟᱸᱭ ᱜᱮ ᱢᱮᱱᱟᱭᱟ, ᱟᱨ ᱢᱤᱫᱴᱟᱝ ᱠᱚᱢᱚᱱ ᱢᱮᱱ ᱫᱷᱚᱨᱚ ᱧᱩᱛᱩᱢᱮ ᱠᱟᱢᱟᱣᱮᱜᱼᱟ, ᱩᱱᱤᱭᱟᱜ ᱫᱚ ᱤᱡᱽᱡᱚᱛ ᱵᱟᱹᱱᱩᱜ ᱟᱹᱱᱤᱡ᱾ ᱟᱨ ᱚᱰᱤᱭᱮᱱᱥ ᱦᱚᱸ ᱩᱱᱟᱹᱜ ᱞᱟᱡᱟᱣ ᱯᱟᱲᱟᱣ ᱛᱟᱠᱚ ᱵᱟᱹᱱᱩᱜ ᱟᱹᱱᱤᱡ᱾ ᱠᱤᱪᱷᱩ ᱜᱟᱱ ᱚᱰᱤᱭᱮᱱᱥ ᱠᱚᱢᱮᱱᱴ ᱟᱠᱚ ᱪᱮᱫ ᱢᱟᱥᱮ, ᱡᱚᱛᱚ ᱦᱚᱲ ᱵᱟᱠᱷᱨᱟ ᱱᱤᱭᱚᱢ ᱫᱚ ᱥᱚᱢᱟᱱ ᱜᱮᱭᱟ, ᱞᱚᱵᱚ ᱦᱟᱸᱥᱫᱟ ᱫᱚ ᱪᱤᱞᱤ ᱠᱟᱱᱟ, ᱪᱮᱫ ᱠᱷᱟᱹᱛᱤᱨ ᱩᱱᱟᱹᱜ ᱵᱷᱤᱲ ᱦᱩᱭᱩᱜᱼᱟ ᱮᱭᱟᱨᱯᱳᱨᱴ ᱥᱟᱢᱟᱝ ᱨᱮ, ᱟᱨ ᱢᱚᱱᱛᱨᱤ ᱠᱚ ᱵᱟᱠᱷᱨᱟ ᱫᱚ ᱵᱷᱮᱜᱟᱨ ᱱᱤᱭᱚᱢ ᱢᱮᱱᱟᱜᱼᱟ ᱥᱮ ᱪᱮᱫ? ᱛᱚ ᱚᱱᱟ ᱠᱷᱟᱹᱛᱤᱨ ᱤᱧ ᱢᱟ ᱟᱹᱲᱤᱥ ᱫᱚ ᱱᱚᱣᱟ ᱠᱷᱟᱹᱛᱤᱨ ᱵᱟᱹᱧ ᱵᱩᱡᱷᱟᱹᱣ ᱞᱮᱫᱟ᱾ ᱤᱧ ᱫᱚ ᱤᱱᱥᱟᱞᱴ ᱫᱚ ᱚᱱᱠᱟ ᱵᱟᱠᱚ ᱤᱱᱥᱟᱞᱴ ᱟᱠᱟᱫᱤᱧᱟ, ᱵᱟᱴ ᱚᱸᱰᱮ ᱡᱟᱦᱟᱸ ᱚᱰᱤᱭᱮᱱᱥ ᱠᱚ ᱰᱷᱟᱠᱟ ᱠᱮᱫ ᱠᱚᱣᱟ, ᱩᱱᱠᱩ ᱥᱮᱱ ᱠᱟᱛᱮ ᱠᱚ ᱱᱮᱭᱟᱣ ᱮᱱᱟ, ᱠᱟᱛᱷᱟ ᱦᱩᱭᱱᱟ ᱚᱱᱟ᱾ ᱟᱨ ᱢᱟᱱᱮ ᱱᱚᱨᱢᱟᱞ ᱦᱚᱲ ᱦᱚᱸ ᱤᱱᱟᱹᱜ ᱜᱮ ᱨᱮᱥᱯᱮᱠᱴ ᱮᱢ ᱫᱚᱨᱠᱟᱨ, ᱡᱟᱦᱟᱸᱭ ᱦᱩᱭᱮᱱ, ᱵᱷᱟᱹᱭ ᱤᱧ ᱵᱞᱚᱜᱟᱨ ᱦᱩᱭᱮᱱ, ᱤᱧ ᱵᱟᱹᱧ ᱦᱩᱭᱮᱱ, ᱡᱩᱫᱤ ᱤᱧ ᱧᱮᱞ, ᱤᱧ 100ᱴᱤ ᱯᱷᱮᱢᱤᱞᱤ ᱠᱚ ᱦᱮᱡ ᱟᱠᱟᱱᱟ, ᱛᱚ ᱩᱱᱠᱩ ᱨᱮᱥᱯᱮᱠᱴ ᱫᱚ ᱮᱢ ᱫᱚᱨᱠᱟᱨ᱾ ᱟᱨ ᱯᱷᱞᱟᱭᱤᱴ ᱛᱮᱫᱚ ᱢᱟᱜᱽᱲᱟ ᱛᱮᱫᱚ ᱵᱟᱹᱧ ᱦᱤᱡᱩᱜ ᱠᱟᱱᱟ, ᱟᱨ ᱯᱷᱞᱟᱭᱤᱴ ᱤᱭᱟᱹ ᱛᱮᱫᱚ ᱯᱷᱮᱢᱤᱞᱤ ᱦᱩᱭᱮᱱ ᱠᱚ, ᱱᱤᱡᱮ ᱪᱤᱱᱦᱟᱹᱯ ᱦᱚᱲ ᱫᱚ ᱨᱤᱥᱤᱵᱷ ᱫᱚᱠᱚ ᱥᱮᱱᱚᱜ ᱜᱮᱭᱟ᱾ ᱛᱚ ᱚᱱᱮ ᱚᱱᱟ ᱠᱷᱟᱹᱛᱤᱨ ᱟᱯᱮ ᱦᱚᱸ ᱠᱟᱹᱴᱤᱡ ᱵᱩᱡᱷᱟᱹᱣ ᱧᱚᱜ ᱯᱮ, ᱡᱟᱦᱟᱸᱭ ᱠᱚᱯᱮ ᱠᱚᱢᱮᱱᱴ ᱮᱜᱼᱟ ᱠᱤ ᱵᱟᱝᱟ ᱡᱚᱛᱚ ᱦᱚᱲᱟᱜ ᱥᱚᱢᱟᱱ ᱱᱤᱭᱚᱢ, ᱟᱯᱮ ᱢᱤᱫ ᱫᱷᱟᱣ ᱩᱭᱦᱟᱹᱨ ᱯᱮ, ᱢᱟᱱᱮ ᱱᱚᱰᱮ ᱡᱟᱦᱟᱸ UCC ᱭᱟ ᱥᱮ UCC ᱪᱮ ᱪᱮᱫ, ᱚᱱᱟ ᱨᱮᱭᱟᱜ ᱠᱟᱛᱷᱟ ᱦᱤᱡᱩᱜ ᱠᱟᱱᱟ, ᱛᱚ ᱚᱠᱟᱨᱮ ᱥᱚᱢᱟᱱᱤᱴᱤ ᱢᱮᱱᱟᱜᱼᱟ? ᱚᱠᱚᱭ ᱫᱷᱚᱨᱚ ᱢᱟᱨᱟᱝ ᱦᱚᱲ ᱠᱟᱱᱟᱭ, ᱩᱱᱤᱭᱟᱜ ᱵᱟᱠᱷᱨᱟ ᱵᱷᱮᱜᱟᱨ ᱱᱤᱭᱚᱢ ᱟᱨ ᱦᱩᱰᱤᱧ ᱦᱚᱲ ᱵᱟᱠᱷᱨᱟ ᱵᱷᱮᱜᱟᱨ ᱱᱤᱭᱚᱢ᱾ ᱟᱨ ᱢᱟᱨᱟᱝ ᱦᱚᱲ ᱫᱚ ᱵᱟᱭᱤᱠ ᱛᱮᱠᱚ ᱥᱮᱱᱚᱜ ᱠᱟᱱ, ᱵᱷᱟᱭ, ᱫᱷᱚᱨᱚ ᱯᱩᱞᱤᱥ ᱵᱟᱞᱟ ᱠᱚ ᱥᱟᱵ ᱠᱮᱫ ᱠᱚᱣᱟ, ᱥᱚᱸᱜᱮ ᱩᱱᱠᱩ ᱫᱚᱠᱚ ᱟᱲᱟᱜ ᱠᱚᱣᱟ ᱠᱚ᱾ ᱟᱨ ᱟᱯᱮ ᱞᱮᱠᱟ ᱦᱚᱲ, ᱫᱷᱚᱨᱚ ᱤᱧ ᱞᱮᱠᱟ ᱦᱚᱲ ᱵᱟᱭᱤᱠ ᱤᱫᱤ ᱠᱟᱛᱮ ᱵᱚᱱ ᱥᱮᱱᱟ, ᱡᱟᱦᱟᱱᱟᱜ ᱜᱮ, ᱛᱚ ᱞᱟᱭᱥᱮᱱᱥ ᱦᱚᱪᱤ ᱜᱮ ᱦᱟᱱᱟ ᱢᱮᱱᱟᱜᱼᱟ ᱪᱮ ᱤᱭᱟᱹ ᱦᱮ ᱠᱤ ᱱᱟᱦᱤ ᱦᱮ, ᱫᱩᱱᱤᱭᱟᱹ ᱯᱷᱟᱭᱤᱱ ᱠᱚ ᱞᱟᱜᱟᱣ ᱟᱯᱮᱭᱟ᱾ ᱛᱚ ᱠᱟᱛᱷᱟ ᱦᱩᱭᱱᱟ, ᱚᱱᱟ ᱢᱤᱫ ᱫᱷᱟᱣ ᱟᱵᱚ ᱵᱩᱡᱷᱟᱹᱣ ᱫᱚᱨᱠᱟᱨ ᱠᱤ ᱱᱚᱣᱟ ᱡᱟᱦᱟᱸ ᱥᱳᱥᱟᱭᱴᱤ ᱢᱮᱱᱟᱜᱼᱟ, ᱱᱚᱰᱮ ᱟᱹᱰᱤᱜᱟᱱ ᱡᱤᱱᱤᱥ ᱢᱮᱱᱟᱜᱼᱟ ᱡᱟᱦᱟᱸ ᱫᱚ ᱦᱚᱲᱟᱜ ᱩᱭᱦᱟᱹᱨ ᱵᱚᱫᱚᱞ ᱫᱚᱨᱠᱟᱨ᱾ ᱛᱚ ᱪᱷᱟᱲᱚ, ᱛᱚ ᱱᱚᱜᱼᱚ ᱱᱚᱣᱟ ᱠᱟᱛᱷᱟ ᱛᱟᱦᱮᱸ ᱞᱮᱱᱟ, ᱠᱤᱱᱛᱩ ᱚᱱᱟ ᱠᱚᱫᱚ ᱪᱮᱫ ᱦᱚᱸ ᱵᱟᱝ ᱠᱟᱱᱟ ᱤᱱᱥᱟᱞᱴ ᱫᱚ, ᱠᱤᱱᱛᱩ ᱟᱠᱚᱣᱟᱜ ᱡᱮᱦᱮᱛᱩ ᱯᱨᱳᱜᱨᱟᱢ ᱦᱩᱭᱩᱜ ᱠᱟᱱ ᱛᱟᱦᱮᱸᱫ, ᱩᱱᱠᱩ ᱠᱚ ᱤᱭᱟᱹᱭᱮᱱᱟ, ᱵᱚᱛᱚᱨᱮᱱᱟ ᱠᱚ, ᱦᱮᱸ ᱥᱮ᱾ ᱛᱚ ᱱᱤᱛᱚᱝ ᱤᱧ ᱥᱮᱱᱚᱜ ᱠᱟᱱᱟ ᱦᱟᱸᱜ ᱩᱨᱢᱤᱞᱟ ᱛᱟᱠᱚ ᱴᱷᱮᱱ, ᱥᱮᱱᱚᱜ ᱟᱵᱚᱱ, ᱧᱟᱯᱟᱢ ᱟᱵᱚᱱ, ᱛᱟᱨᱯᱚᱨᱮ ᱦᱟᱸᱜ ᱨᱩᱣᱟᱹᱲ ᱠᱟᱛᱮ ᱛᱮᱦᱮᱧ ᱠᱳᱞᱠᱟᱛᱟ ᱱᱟᱜ ᱤᱧ ᱚᱰᱚᱠᱚᱜᱼᱟ᱾ ᱛᱚ ᱫᱮᱞᱟ ᱵᱚᱱ᱾ ᱵᱟᱭᱤᱠ ᱨᱮ ᱦᱮᱡ ᱠᱟᱛᱮ ᱩᱠᱩ ᱠᱟᱹᱱᱟᱹᱧ, ᱟᱨ ᱱᱤᱛᱚᱝ ᱦᱟᱸᱜ ᱩᱨᱢᱤᱞᱟ ᱛᱟᱠᱚ ᱱᱚᱛᱮ ᱨᱮ ᱚᱠᱟ ᱥᱮᱫ ᱥᱩᱴᱤᱝ ᱥᱮᱱᱚᱜ ᱠᱟᱱᱟ, ᱛᱚ ᱚᱱᱟᱜᱮ ᱥᱟᱨᱯᱨᱟᱭᱤᱡᱽ ᱮᱢ ᱦᱩᱭᱩᱜᱼᱟ᱾ ᱰᱤᱠᱤ ᱨᱮ ᱢᱤᱱᱟᱹᱧᱟ ᱱᱤᱛᱚᱝ᱾ ᱪᱚᱞᱚ᱾ ᱛᱚ ᱱᱚᱰᱮ ᱩᱨᱢᱤᱞᱟ ᱢᱮᱱᱟᱭᱟ, ᱠᱚᱨᱚᱱ ᱢᱮᱱᱟᱭᱟ᱾ ᱱᱤᱛᱚᱝ ᱫᱚ ᱟᱹᱞᱤᱧ ᱮᱭ, ᱵᱟᱹᱞᱤᱧ ᱧᱟᱯᱟᱢ ᱠᱟᱱᱟ᱾ ᱪᱟ ᱮᱢ ᱡᱚᱴᱮᱫ ᱠᱟᱱᱟ? ᱱᱤᱛᱚᱝ ᱫᱚ ᱪᱮᱫ ᱢᱟᱥᱮ? ᱮᱭ, ᱪᱮᱫ ᱢᱟᱥᱮ? ᱤᱭᱟᱹ ᱜᱩᱨᱤᱡ ᱫᱟᱜ ᱛᱮᱜᱮ ᱫᱩᱣᱟᱹ ᱦᱩᱭᱩᱜᱼᱟ ᱟᱹᱵᱤᱱ ᱫᱚ᱾ ᱰᱟᱹᱵᱽᱨᱟᱹ ᱦᱩᱭᱩᱜᱼᱟ ᱟᱫᱚ᱾ ᱪᱟ ᱮᱢ ᱡᱚᱴᱮᱫ ᱠᱮᱫᱮᱭᱟ? ᱤᱧ ᱦᱩᱰᱤᱧ ᱠᱟᱹᱱᱟᱹᱧ᱾ ᱟᱢ ᱫᱚ ᱦᱩᱰᱤᱧ ᱜᱮᱭᱟᱢ? ᱚᱦᱚ, ᱤᱨᱤᱞ ᱢᱮ ᱠᱩᱲᱤ ᱠᱟᱱᱟᱭ᱾ ᱵᱟᱝ ᱠᱟᱱᱟᱭ, ᱱᱩᱭ ᱫᱚ ᱤᱧ ᱟᱱᱴᱤ ᱦᱩᱭᱩᱜᱼᱟ, ᱵᱩᱡᱷᱟᱹᱣ᱾ ᱟᱱᱴᱤ? ᱦᱳᱭ᱾ ᱚᱦᱚ᱾ ᱚ᱾ ᱥᱩᱱᱤᱛᱟ ᱟᱱᱴᱤ᱾ ᱛᱚ ᱱᱚᱰᱮ ᱩᱨᱢᱤᱞᱟ ᱥᱟᱞᱟᱜ ᱧᱟᱯᱟᱢ ᱦᱩᱭᱮᱱᱟ, ᱛᱟᱨᱯᱚᱨᱮ ᱱᱤᱛᱚᱜ ᱞᱮ ᱨᱩᱣᱟᱹᱲ ᱞᱟᱹᱜᱤᱫ᱾ ᱥᱩᱴᱤᱝ ᱛᱟᱠᱚ ᱥᱮᱱᱚᱜ᱾ ᱡᱟᱶᱟᱭᱮᱱᱟᱭ᱾ ᱡᱟᱶᱟᱭᱮᱱᱟᱭ᱾ ᱛᱤᱥᱮᱢ ᱡᱟᱶᱟᱭᱮᱱᱟ ᱭᱟ? ᱦᱚᱸ᱾ ᱪᱚᱞ ᱵᱮ, ᱡᱟᱣᱪᱷᱤ, ᱦᱮᱸ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ बहुत दिन से पहचान है, लेकिन कभी मुलाकात ही नहीं हुआ। मुलाकात ही नहीं हुआ। इतना पागल है। Thank you. देखो कितना बदमाश है। यही पार्सल हम लोग ला रहे थे। कैसा लगा सरप्राइज? डर गए। Thank you, thank you, thank you, thank you. पता नहीं था मैं आधा बड़ी देर ये तो आ गई। ए, मेरा भंजी आ गई। छुपा हुआ है तो। ᱤᱧ ᱢᱮᱱ ᱚᱠᱚᱭ ᱫᱩᱲᱩᱵ ᱟᱠᱟᱱᱟᱭ ᱱᱚᱛᱮ ᱨᱮ? ᱱᱚᱣᱟ ᱫᱚ ᱢᱟᱱᱮ ᱟᱹᱛᱩ ᱫᱤᱥᱚᱢ ᱚᱲᱟᱜ, ᱟᱨ ᱱᱚᱣᱟ ᱫᱚ ᱠᱩᱧ, ᱟᱨ ᱱᱚᱣᱟ ᱫᱚ ᱰᱮᱠᱚᱡ᱾ ᱱᱚᱝᱠᱟᱱᱟᱜ ᱰᱮᱠᱚᱡ ᱫᱚ ᱟᱞᱮ ᱚᱱᱛᱮ ᱫᱚ ᱵᱟᱹᱱᱩᱜ ᱟᱹᱱᱤᱡ, ᱟᱞᱮ ᱚᱱᱛᱮ ᱫᱚ ᱵᱷᱮᱜᱟᱨ ᱰᱮᱠᱚᱡ ᱢᱮᱱᱟᱜᱼᱟ, ᱠᱤᱱᱛᱩ ᱥᱠᱩᱞ ᱠᱚᱨᱮ ᱫᱚ ᱱᱚᱣᱟ ᱰᱮᱠᱚᱡ ᱜᱮᱠᱚ ᱫᱚᱦᱚ ᱠᱟᱜᱼᱟ᱾ ᱦᱟᱹᱱᱤ ᱥᱟᱸᱜᱟᱛ ᱠᱩᱲᱤ ᱫᱟᱜ ᱮ ᱮᱢᱟᱢ ᱠᱟᱱᱟ, ᱧᱩᱭ ᱢᱮ᱾ ᱩᱭᱦᱟᱹᱨ ᱠᱟᱭ ᱢᱮ ᱱᱟᱦᱟᱜ᱾ ᱟᱨ ᱱᱩᱭ ᱥᱟᱸᱜᱟᱛ, ᱱᱩᱭ ᱫᱚ ᱵᱟᱯᱞᱟ ᱟᱠᱟᱱᱟ, ᱤᱧ ᱫᱚ ᱰᱟᱺᱜᱩᱣᱟᱹ ᱜᱤᱭᱟᱹᱧ᱾ ᱥᱟᱹᱨᱤ ᱜᱮ? ᱱᱩᱭ ᱫᱚ ᱵᱟᱯᱞᱟ ᱟᱠᱟᱱᱟ, US ᱠᱷᱚᱱᱮ ᱵᱟᱯᱞᱟ ᱟᱠᱟᱱᱟ, ᱤᱧ ᱰᱟᱺᱜᱩᱣᱟᱹ ᱜᱤᱭᱟᱹᱧ᱾ ᱦᱳᱭ, ᱦᱳᱭ, ᱦᱳᱭ᱾ ᱦᱳᱭ, ᱦᱳᱭ᱾ ᱵᱟᱯᱞᱟ ᱨᱮ ᱱᱮᱣᱛᱟ ᱢᱤᱭᱟᱹᱧ᱾ ᱵᱟᱯᱞᱟ ᱨᱮ ᱱᱮᱣᱛᱟ ᱫᱚ ᱪᱮᱫ? ᱟᱫᱚ ᱟᱢ ᱫᱚ ᱱᱮᱣᱛᱟ ᱨᱮᱭᱟᱜ ᱫᱚ ᱪᱮᱫ ᱫᱚᱨᱠᱟᱨ ᱢᱮᱱᱟᱜᱼᱟ? ᱢᱮᱵᱤ ᱟᱞᱟᱝ ᱜᱮᱞᱟᱝ ᱵᱟᱯᱞᱟ ᱫᱟᱲᱮᱭᱟᱜᱼᱟ, ᱪᱮᱫ ᱦᱩᱭᱮᱱᱟ ᱚᱱᱟ ᱫᱚ? ᱠᱷᱟᱹᱞᱤ ᱮᱠᱥᱮᱯᱴ ᱫᱚᱨᱠᱟᱨ᱾ ᱱᱮᱣᱛᱟ ᱟᱞᱟᱝ ᱢᱮᱥᱟ ᱠᱟᱛᱮ ᱦᱚᱲ ᱞᱟᱝ ᱱᱮᱣᱛᱟ ᱠᱚᱣᱟ᱾ ᱟᱪᱪᱷᱟ᱾ ᱦᱳᱭ᱾ ᱯᱟᱹᱦᱤᱞ ᱨᱮ ᱫᱤᱱ ᱜᱮ ᱧᱮᱞ ᱧᱮᱞ ᱛᱮ ᱯᱟᱞᱮᱫ ᱮ ᱢᱮᱱ ᱠᱮᱜᱼᱟ, "ᱱᱩᱭ ᱫᱚ ᱪᱮᱫ, ᱱᱩᱭ ᱧᱮᱞ ᱵᱟᱲᱟᱭ ᱠᱟᱱ ᱜᱮ᱾" ᱚᱲᱟᱜ ᱦᱚᱲ ᱠᱟᱱ ᱜᱮᱭᱟᱭ ᱛᱟᱦᱞᱮ᱾ ᱦᱤᱡᱩᱜ ᱢᱮ᱾ ᱦᱤᱡᱩᱜ ᱢᱮ, ᱦᱤᱡᱩᱜ ᱢᱮ, ᱜᱟᱞᱢᱟᱨᱟᱣ ᱟᱞᱟᱝ, ᱦᱤᱡᱩᱜ᱾ ᱵᱟᱭ ᱵᱟᱭ᱾ ᱵᱟᱭ ᱠᱟᱨᱚ, ᱵᱟᱭ ᱠᱟᱨᱚ᱾ ᱵᱟᱭ ᱵᱟᱭ ᱵᱷᱟᱭᱟ᱾ ᱴᱷᱤᱠ, ᱪᱚᱞᱚ᱾ ᱴᱷᱤᱠ ᱦᱮ ᱫᱤᱫᱤ᱾ ᱥᱳ ᱮᱠᱪᱩᱭᱮᱞᱤ ᱨᱳᱢᱤᱭᱳ ᱫᱟ ᱦᱟᱜ ᱚᱲᱟᱜ, ᱱᱚᱰᱮ ᱫᱚ ᱠᱣᱟᱴᱟᱨ ᱠᱟᱱᱟ ᱮᱠᱪᱩᱭᱮᱞᱤ, ᱱᱚᱝᱠᱟ ᱛᱤᱧ ᱦᱮᱡ ᱮᱱᱟ᱾ ᱟᱨ ᱱᱚᱰᱮᱧ ᱥᱮᱴᱮᱨᱮᱱᱟ, ᱱᱚᱣᱟ ᱢᱟ, ᱟᱪᱪᱷᱟ, ᱱᱚᱰᱮ ᱜᱮ ᱡᱚᱛᱟ ᱢᱮᱱᱟᱜᱼᱟ, ᱛᱚ ᱱᱚᱰᱮ ᱜᱮ ᱛᱟᱦᱮᱸ ᱠᱚᱜᱼᱟ ᱯᱟᱞᱮ ᱱᱟᱦᱟᱜ᱾ ᱚᱠᱟ ᱦᱚᱲ ᱠᱟᱱᱟ? ᱨᱳᱢᱤᱭᱳ᱾ ᱱᱚᱣᱟ ᱠᱟᱱᱟ ᱪᱮ ᱵᱟᱝ ᱠᱟᱱᱟ? ᱚᱠᱚᱭ ᱠᱚ ᱱᱟᱦᱟᱜ ᱠᱚ ᱚᱰᱚᱠᱚᱜᱼᱟ? ᱮᱭ! ᱮᱭ! ᱮᱭ, ᱡᱚᱦᱟᱨ, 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 ᱡᱚᱦᱟᱨ᱾ ᱟᱹᱰᱤ ᱫᱤᱱ ᱯᱚᱨᱮ ᱧᱟᱯᱟᱢ᱾ ᱡᱚᱦᱟᱨ, ᱡᱚᱦᱟᱨ᱾ ᱪᱮᱫ ᱞᱮᱠᱟ ᱢᱮᱱᱟᱢᱟ? ᱦᱮᱸ, ᱱᱟᱯᱟᱭ ᱜᱮ᱾ ᱱᱟᱯᱟᱭ ᱜᱮ ᱛᱚ? ᱟᱢ? ᱤᱧ ᱦᱚᱸ ᱵᱮᱥ ᱜᱮ᱾ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱧᱟᱯᱟᱢ᱾ ᱧᱮᱞᱤᱧ ᱠᱟᱱ ᱜᱮᱭᱟᱢ, ᱪᱮᱫ ᱞᱮᱠᱟᱢ ᱵᱩᱡᱷᱟᱹᱣᱮᱫᱼᱟ? ᱟᱹᱰᱤ ᱱᱟᱯᱟᱭᱤᱧ ᱵᱩᱡᱷᱟᱹᱣᱮᱫᱼᱟ, ᱟᱹᱰᱤ ᱫᱤᱱ ᱯᱚᱨᱮ᱾ ᱟᱪᱪᱷᱟ, ᱤᱧᱟᱹᱜ ᱩᱲᱤᱭᱟᱹ ᱪᱮᱱᱮᱞ ᱧᱮᱞ ᱠᱮᱜᱼᱟᱢ? ᱦᱚᱸ, ᱧᱮᱞ ᱠᱮᱜᱼᱟᱹᱧ, ᱥᱟᱵᱥᱠᱨᱟᱭᱤᱵ ᱤᱧ ᱥᱟᱵᱥᱠᱨᱟᱭᱤᱵ ᱟᱠᱟᱫᱟ᱾ ᱴᱷᱤᱠ ᱜᱮᱭᱟ, ᱚᱱᱟ ᱵᱮᱞ ᱟᱭᱠᱚᱱ ᱮᱢ ᱚᱛᱟ ᱟᱠᱟᱫᱟ ᱥᱮ? ᱡᱚᱛᱚᱣᱟᱜ᱾ ᱡᱚᱛᱚᱣᱟᱜ ᱠᱚᱢᱯᱞᱤᱴ᱾ ᱮᱠᱪᱩᱭᱮᱞᱤ ᱨᱳᱢᱤᱭᱳ ᱫᱟ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ, ᱟᱹᱰᱤ ᱪᱮᱦᱨᱟᱧ ᱵᱩᱡᱷᱟᱹᱣᱮᱫᱼᱟ᱾ ᱦᱚᱸ, ᱫᱟᱠᱟ ᱠᱚᱢ ᱡᱚᱢ ᱟᱠᱟᱫᱟ ᱥᱮ ᱵᱟᱝ? ᱫᱟᱠᱟ ᱵᱟᱹᱧ ᱡᱚᱢ ᱟᱠᱟᱫᱟ᱾ ᱟᱵᱚ ᱫᱚ ᱚᱱᱠᱟ ᱜᱮ᱾ ᱚᱱᱠᱟ ᱜᱮ᱾ ᱟᱞᱮ ᱦᱚᱸ ᱱᱤᱛᱚᱜ ᱱᱚᱰᱮ ᱠᱷᱚᱱ ᱨᱩᱣᱟᱹᱲ ᱠᱟᱛᱮ ᱨᱟᱭᱨᱚᱝᱯᱩᱨ ᱥᱮᱴᱮᱨ ᱠᱟᱛᱮ ᱞᱮ ᱡᱚᱢᱟ ᱱᱟᱦᱟᱜ᱾ ᱟᱫᱚ ᱫᱤᱫᱤ ᱛᱟᱠᱚ ᱠᱚ ᱢᱮᱱ ᱵᱟᱲᱟᱭᱮᱫ ᱛᱟᱦᱮᱱ ᱡᱚᱢ ᱯᱮ, ᱟᱫᱚ ᱤᱧ ᱢᱟ ᱚᱰᱚᱠ ᱠᱟᱛᱮ ᱚᱱᱟ ᱦᱟᱱᱛᱮ ᱜᱮᱞᱮ ᱨᱩᱣᱟᱹᱲᱟ᱾ ᱟᱫᱚ ᱤᱧ ᱫᱤᱫᱤ ᱛᱟᱠᱚ ᱚᱲᱟᱜ ᱥᱩᱨ ᱨᱮᱜᱮ ᱱᱚᱰᱮ ᱛᱟᱦᱮᱱᱟ᱾ ᱤᱧ ᱫᱤᱫᱤ ᱢᱮᱱᱟ ᱨᱳᱢᱤᱭᱳ ᱥᱟᱶ ᱧᱟᱯᱟᱢ ᱛᱚᱨᱟ, ᱟᱫᱚ ᱢᱮᱱᱟ ᱚᱠᱟᱨᱮ? ᱱᱚᱰᱮ᱾ ᱛᱚᱠᱷᱚᱱ ᱢᱮᱛᱟᱭ ᱠᱟᱹᱱᱟᱹᱧ ᱪᱚᱞᱚ, ᱠᱚᱞ ᱟᱫᱮᱭᱟᱹᱧ ᱱᱩᱭ, ᱱᱩᱭ ᱦᱚᱸ ᱥᱚᱠ ᱮᱱᱟ, ᱢᱮᱱᱮᱫᱼᱟ ᱦᱮᱸ ᱱᱚᱰᱮ ᱱᱤᱛᱚᱜ ᱮᱢ ᱦᱤᱡᱩᱜᱼᱟ? ᱧᱮᱞ ᱟᱠᱟᱫ ᱤᱧᱟᱹᱜ ᱠᱚᱣᱟᱴᱟᱨ, ᱢᱮᱛᱟᱭ ᱠᱟᱹᱱᱟᱹᱧ ᱟᱯᱷᱨᱤᱠᱟ ᱠᱚᱧ ᱫᱟᱬᱟ ᱟᱹᱜᱩ ᱠᱮᱜᱼᱟ ᱟᱨ ᱤᱧᱟᱹᱜ ᱚᱲᱟᱜ ᱵᱟᱢ ᱧᱮᱞ ᱟᱠᱟᱫᱟ᱾ ᱛᱚ ᱟᱨ ᱠᱟᱹᱴᱤᱡ ᱰᱤᱥᱠᱟᱥᱚᱱ ᱚᱱᱟ ᱱᱤᱛᱚᱜ ᱢᱮᱱᱟᱜᱼᱟ, ᱰᱤᱥᱠᱟᱥᱚᱱ ᱵᱟᱲᱟ ᱠᱟᱛᱮ ᱱᱟᱦᱟᱜ ᱞᱮ ᱥᱮᱱᱚᱜᱼᱟ᱾ ᱟᱨ ᱡᱟᱦᱟᱸᱭ ᱠᱚ ᱱᱤᱛᱚᱜ ᱫᱷᱟᱹᱵᱤᱡ ᱞᱚᱵᱚᱫᱟ ᱦᱟᱜ ᱪᱮᱱᱮᱞ ᱵᱟᱯᱮ ᱥᱟᱵᱥᱠᱨᱟᱭᱤᱵ ᱠᱟᱜ, ᱛᱩᱨᱟᱹᱱᱛ ᱥᱟᱵᱥᱠᱨᱟᱭᱤᱵ ᱠᱟᱜ ᱯᱮ᱾ ᱟᱨ ᱩᱲᱤᱭᱟ ᱪᱮᱱᱮᱞ ᱦᱚᱸ, ᱢᱩ ᱴᱨᱟᱵᱷᱮᱞᱟᱨ᱾ ᱢᱩ traveller. Thank you, thank you so much. ᱟᱯᱮ ᱠᱚᱣᱟᱜ ᱫᱟᱭᱟ ᱫᱩᱞᱟᱹᱲ ᱠᱷᱟᱹᱛᱤᱨ ᱜᱮ ᱱᱚᱰᱮ ᱥᱮᱴᱮᱨ ᱦᱩᱭ ᱟᱠᱟᱱᱟ᱾ ᱳᱠᱮ, ᱱᱩᱭ ᱦᱚᱸ, ᱱᱩᱭ ᱢᱟ ᱤᱭᱩᱴᱩᱵᱽ ᱨᱮᱢᱟ ᱡᱟᱹᱥᱛᱤ ᱵᱟᱭ ᱛᱟᱦᱮᱱᱟ, ᱟᱨ ᱵᱞᱚᱜᱤᱝ ᱨᱮᱦᱚᱸ ᱤᱧᱟᱹᱜ ᱧᱩᱛᱩᱢ ᱛᱮᱜᱮ ᱵᱞᱚᱜᱤᱝᱟ᱾ एक बार, एक बार। हाँ, करो, करो। अभी करके दिखाओ तो थोड़ा सा। ᱵᱟᱝ, ᱚᱱᱟ ᱣᱟᱞᱟ ᱞᱟᱭᱤᱱ ᱟᱹᱰᱤ ᱜᱟᱱᱤᱧ ᱠᱩᱥᱤᱭᱟᱜ ᱛᱟᱦᱮᱸᱫ᱾ ᱚᱱᱟ ᱣᱟᱞᱟ ᱪᱮᱫ ᱞᱮᱠᱟ, ᱥᱴᱟᱨᱴᱤᱝ ᱠᱮᱜᱼᱟ, ᱦᱮᱸ, ᱱᱚᱝᱠᱟ ᱜᱮ, ᱦᱮᱸ᱾ ᱡᱚᱦᱟᱨ ᱜᱮ ᱥᱟᱱᱟᱢ ᱠᱚ, ᱤᱧ ᱜᱮ ᱞᱚᱵᱚ ᱦᱟᱸᱥᱫᱟ ᱫᱚ ᱵᱟᱝᱟ, ᱨᱳᱢᱤᱭᱳ ᱵᱟᱥᱠᱮ᱾ ᱵᱟᱝᱟ, ᱡᱚᱦᱟᱨ ᱜᱮ ᱥᱟᱱᱟᱢ ᱠᱚ, ᱤᱧ ᱜᱮ ᱟᱯᱮ ᱠᱚ ᱵᱞᱚᱜᱟᱨ, ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱫᱚ ᱵᱟᱝ, ᱨᱳᱢᱤᱭᱳ ᱵᱟᱥᱠᱮ᱾ ᱦᱮᱸ, ᱤᱭᱟᱹ ᱣᱟᱞᱟ ᱞᱟᱭᱤᱱ᱾ ᱪᱚᱞᱚ, ᱛᱚᱵᱮ ᱠᱷᱟᱱ ᱚᱱᱟᱜᱮ, ᱱᱚᱰᱮ ᱠᱷᱚᱱ ᱚᱰᱚᱠ ᱞᱮᱱ ᱜᱮ ᱜᱟᱞᱢᱟᱨᱟᱣ ᱵᱟᱲᱟ ᱠᱟᱛᱮ᱾ ᱴᱷᱤᱠ ᱜᱮᱭᱟ᱾ ᱡᱚᱠᱷᱚᱱ ᱯᱨᱮᱥᱤᱰᱮᱱᱴ ᱵᱟᱭ ᱵᱮᱱᱟᱣ ᱞᱮᱱᱟ, ᱚᱱᱟ ᱜᱷᱟᱹᱴᱤ ᱛᱤᱱᱟᱹᱜ ᱦᱚᱲ ᱠᱚ ᱜᱚᱡ ᱮᱱᱟ, ᱛᱤᱱᱟᱹᱜ ᱦᱚᱲ ᱠᱚ ᱜᱚᱡ ᱮᱱᱟ, ᱚᱠᱚᱭ ᱦᱚᱸ ᱵᱟᱠᱚ ᱵᱮᱱᱟᱣ ᱞᱮᱜᱼᱟ᱾ ᱯᱨᱮᱥᱤᱰᱮᱱᱴ ᱦᱤᱡᱩᱜ ᱴᱷᱤᱠ 10 ᱫᱤᱱ ᱢᱟᱲᱟᱝ ᱯᱨᱮᱥᱤᱰᱮᱱᱴ ᱦᱤᱡᱩᱜᱼᱟ ᱠᱚ ᱞᱟᱹᱭ ᱠᱮᱜᱼᱟ᱾ ᱯᱩᱨᱟᱹ ᱜᱷᱟᱹᱴᱤ ᱫᱚ ᱪᱟᱠᱟᱪᱟᱠ, ᱢᱚᱛᱞᱚᱵ ᱯᱚᱞᱤᱴᱤᱥᱤᱭᱟᱱ ᱯᱟᱣᱟᱨ ᱛᱟᱦᱮᱱ ᱠᱷᱟᱱ ᱢᱤᱫ ᱵᱟᱨ ᱫᱤᱱ ᱨᱮᱦᱚᱸ ᱡᱚᱛᱚᱣᱟᱜ ᱦᱩᱭᱩᱜᱼᱟ᱾ ᱟᱨ ᱞᱳᱠᱟᱞ ᱦᱚᱲ ᱵᱟᱠᱷᱨᱟ ᱫᱚ ᱪᱮᱫ ᱦᱚᱸ ᱵᱟᱠᱚ ᱵᱮᱱᱟᱣᱟ᱾ ᱛᱚ ᱢᱚᱛᱞᱚᱵ ᱩᱭᱦᱟᱹᱨ ᱢᱮ, ᱡᱟᱦᱟᱸ ᱡᱤᱱᱤᱥ ᱩᱱᱟᱹᱜ ᱥᱮᱨᱢᱟ ᱠᱷᱚᱱ ᱵᱟᱭ ᱦᱩᱭᱩᱜ ᱠᱟᱱ ᱛᱟᱦᱮᱸᱫ, ᱢᱤᱫ ᱫᱷᱟᱣ ᱯᱨᱮᱥᱤᱰᱮᱱᱴ ᱮ ᱦᱮᱡ ᱮᱱᱟ᱾ ᱤᱧ ᱢᱟ ᱱᱤᱭᱟᱹ ᱫᱷᱟᱣ ᱫᱚ ᱯᱨᱮᱥᱤᱰᱮᱱᱴ ᱢᱮᱰᱟᱢ ᱛᱟᱹᱠᱤᱱ ᱥᱟᱞᱟᱜ ᱧᱟᱯᱟᱢᱟ, ᱟᱫᱚ ᱜᱚᱴᱟ ᱢᱮᱱᱟᱹᱧ ᱱᱚᱰᱮ ᱢᱤᱫ ᱫᱷᱟᱣ ᱥᱮᱱ ᱦᱤᱡᱩᱜ ᱵᱤᱱ, ᱦᱟᱸᱰᱮ ᱢᱤᱫ ᱫᱷᱟᱣ, ᱦᱟᱸᱰᱮ ᱢᱤᱫ ᱫᱷᱟᱣ, ᱢᱤᱫ ᱫᱷᱟᱣ ᱜᱮ ᱥᱮᱱ ᱠᱟᱛᱮ ᱢᱤᱫ ᱫᱤᱱ ᱚᱸᱰᱮ ᱫᱟᱬᱟ ᱦᱤᱡᱩᱜ, ᱚᱱᱟ ᱚᱴᱳᱢᱮᱴᱤᱠᱟᱞᱤ ᱚᱱᱟ ᱮᱨᱤᱭᱟ ᱫᱚ ᱰᱮᱵᱷᱞᱚᱯᱚᱜᱼᱟ᱾ ᱦᱳᱭ ᱵᱟᱠᱷᱟᱱ᱾ ᱴᱷᱤᱠ ᱜᱮᱭᱟ? ᱴᱷᱤᱠ ᱜᱮᱭᱟ, ᱴᱷᱤᱠ ᱜᱮᱭᱟ᱾ ᱪᱚᱞᱚ, ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱮᱥ ᱨᱮ ᱛᱟᱦᱮᱱ ᱢᱮ, ᱛᱤᱥ ᱢᱮᱞᱟ᱾ ᱦᱚᱸ᱾